ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱛᱩᱠᱟᱹ ᱵᱟᱹᱱᱩᱜ ᱪᱮᱬᱮ, ᱱᱚᱣᱟ ᱚᱱᱚᱬᱦᱮ ᱫᱚᱭ ᱚᱞ ᱠᱟᱫᱟ ᱥᱤᱨᱚᱱ ᱢᱩᱨᱢᱩ ᱜᱚᱢᱠᱮ᱾ ᱛᱚ ᱱᱚᱣᱟ ᱚᱱᱚᱬᱦᱮ ᱜᱟᱞᱚᱪ ᱨᱮᱱᱟᱜ ᱢᱤᱫᱴᱟᱝ ᱜᱮ ᱩᱫᱽᱫᱮᱥᱥᱚ ᱠᱟᱱᱟ ᱡᱮ ᱱᱚᱣᱟ ᱚᱱᱚᱬᱦᱮ ᱫᱚ ᱜᱨᱮᱡᱩᱭᱮᱥᱚᱱ ᱞᱮᱵᱮᱞ ᱨᱮ ᱥᱤᱞᱮᱵᱟᱥ ᱞᱮᱠᱟᱛᱮ ᱥᱤᱞᱮᱠᱴᱮᱰ ᱢᱮᱱᱟᱜ ᱟᱠᱟᱫᱟ᱾ ᱛᱚ ᱱᱚᱣᱟ ᱚᱱᱚᱬᱦᱮ ᱟᱜᱮ ᱯᱳᱭᱞᱳ ᱵᱚᱱ ᱯᱟᱲᱦᱟᱜᱼᱟ, ᱤᱱᱟᱹ ᱯᱚᱨᱮ ᱱᱚᱣᱟ ᱨᱮᱱᱟᱜ ᱡᱟᱦᱟᱸ ᱞᱮᱠᱟ ᱥᱟᱨ ᱠᱟᱛᱷᱟ ᱦᱩᱭ ᱫᱟᱲᱮᱭᱟᱜᱼᱟ, ᱥᱮ ᱚᱱᱟ ᱫᱚ ᱯᱟᱲᱦᱟᱣ ᱯᱟᱲᱦᱟᱣ ᱛᱮᱜᱮ ᱚᱱᱟ ᱨᱮᱱᱟᱜ ᱜᱟᱞᱚᱪ ᱤᱫᱤᱭᱟᱵᱚᱱ, ᱦᱮᱸ ᱥᱮ᱾ ᱛᱚ ᱪᱚᱞᱚ ᱛᱚᱵᱮ ᱱᱚᱣᱟ ᱚᱱᱚᱬᱦᱮ ᱯᱟᱲᱦᱟᱣ ᱵᱚᱱ ᱮᱛᱚᱦᱚᱵ ᱞᱮᱜᱮ᱾ ᱱᱚᱰᱮ ᱢᱮᱱᱮᱫ ᱠᱟᱱᱟᱭ ᱡᱮ, ᱥᱮᱛᱟᱜ ᱮᱱᱥᱮ ᱪᱮᱨᱚ ᱵᱮᱨᱚ ᱩᱰᱟᱹᱣ ᱵᱟᱲᱟᱭ ᱟᱛᱮᱭ ᱨᱟᱜ ᱵᱟᱲᱟᱭ᱾ ᱦᱚᱭ ᱵᱟᱹᱨᱰᱩ ᱨᱟᱠᱟᱵ ᱮᱱᱥᱮ ᱢᱚᱱᱮᱨᱮ ᱦᱚᱨᱚᱵᱚᱨᱚ, ᱟᱹᱪᱩᱨ ᱵᱤᱦᱩᱨ ᱩᱭᱦᱟᱹᱨ ᱨᱟᱠᱟᱵ ᱩᱭᱦᱟᱹᱨ ᱟᱬᱜᱚᱭ᱾ ᱛᱚ ᱢᱮᱱᱫᱚ ᱟᱵᱚ ᱡᱩᱫᱤ ᱵᱚᱱ ᱧᱮᱞᱟ, ᱡᱟᱦᱟᱸ ᱧᱩᱛᱩᱢᱮ ᱫᱚᱦᱚ ᱟᱠᱟᱫᱟ ᱚᱱᱚᱬᱦᱮ ᱨᱮᱱᱟᱜ ᱧᱩᱛᱩᱢ ᱫᱚ ᱢᱤᱫᱴᱟᱝ ᱵᱮᱧᱡᱚᱱᱟ ᱫᱷᱚᱨᱢᱤ ᱥᱮ ᱠᱚᱨᱩᱱ ᱥᱮ ᱫᱩᱠ ᱟᱱᱟᱜ᱾ ᱡᱩᱫᱤ ᱵᱚᱱ ᱞᱟᱹᱭᱟ ᱛᱩᱠᱟᱹ ᱵᱟᱹᱱᱩᱜ ᱪᱮᱬᱮ, ᱛᱟᱨ ᱢᱟᱱᱮ ᱚᱲᱟᱜ ᱫᱩᱣᱟᱹᱨ ᱵᱟᱹᱱᱩᱜ ᱟᱱ ᱢᱟᱹᱱᱢᱤᱭᱟᱜ ᱢᱤᱫᱴᱟᱝ ᱠᱟᱛᱷᱟ ᱱᱚᱰᱮ ᱫᱚ ᱞᱟᱹᱭ ᱜᱟᱱᱚᱜᱼᱟ ᱥᱮ ᱛᱩᱞᱟᱹᱡᱚᱠᱷᱟ ᱜᱟᱱᱚᱜᱼᱟ᱾ ᱛᱚ ᱚᱱᱠᱟᱜᱮ ᱡᱟᱦᱟᱸᱭ ᱪᱮᱬᱮᱭᱟᱜ ᱟᱥᱨᱚᱭ ᱥᱮ ᱚᱲᱟᱜ ᱥᱮ ᱛᱩᱠᱟᱹ ᱵᱟᱹᱱᱩᱜ ᱟᱠᱟᱫ ᱛᱟᱭᱟ, ᱩᱱᱤ ᱫᱚ ᱪᱮᱫ ᱮ ᱪᱤᱠᱟᱹᱭᱟ? ᱥᱮᱛᱟᱜ ᱠᱷᱚᱱᱮ ᱥᱮᱛᱟᱜᱚᱜᱼᱟ, ᱫᱟᱨᱮ ᱨᱮ ᱰᱟᱹᱨ ᱨᱮ ᱛᱟᱦᱮᱸ ᱠᱟᱛᱮ ᱪᱮᱨᱚ ᱵᱮᱨᱚᱭ ᱨᱟᱜᱟᱭ, ᱩᱰᱟᱹᱣ ᱵᱟᱲᱟᱜᱼᱟᱭ᱾ ᱟᱨ ᱡᱚᱠᱷᱚᱱ ᱪᱤᱠᱟᱹᱜᱼᱟ ᱡᱮ ᱦᱚᱭ ᱵᱟᱹᱨᱰᱩ ᱨᱟᱠᱟᱵᱼᱟ, ᱢᱚᱱᱮᱨᱮ ᱠᱤᱱᱛᱩ ᱩᱱᱫᱚ ᱪᱤᱠᱟᱹᱜᱼᱟᱭ, ᱢᱤᱫᱴᱟᱝ ᱵᱚᱛᱚᱨ ᱥᱮ ᱚᱱᱮ ᱚᱱᱠᱟᱱ ᱚᱥᱚᱦᱟᱭ ᱞᱮᱠᱟᱱᱟᱜ ᱟᱭᱟᱜ ᱢᱚᱱᱮᱨᱮ ᱪᱤᱠᱟᱹᱜᱼᱟ, ᱦᱚᱨᱚᱵᱚᱨᱚᱜᱼᱟᱭ, ᱪᱤᱱᱛᱟᱹ ᱵᱷᱟᱵᱽᱱᱟᱭᱟᱭ ᱡᱮ ᱚᱠᱟᱨᱤᱧ ᱛᱟᱦᱮᱱᱟ, ᱚᱠᱟᱨᱤᱧ ᱩᱢᱩᱞᱚᱜᱼᱟ᱾ ᱛᱚ ᱟᱹᱪᱩᱨ ᱵᱤᱦᱩᱨ ᱩᱭᱦᱟᱹᱨ ᱨᱟᱠᱟᱵ ᱩᱭᱦᱟᱹᱨ ᱟᱬᱜᱚᱭᱟᱭ, ᱦᱮᱸ ᱥᱮ᱾ ᱛᱚ ᱱᱚᱝᱠᱟᱱᱟᱜ ᱢᱤᱫᱴᱟᱝ ᱯᱚᱨᱤᱥᱛᱷᱤᱛᱤ ᱡᱚᱠᱷᱚᱱ ᱦᱤᱡᱩᱜᱼᱟ, ᱛᱚ ᱩᱱᱤ ᱡᱩᱫᱤ ᱚᱲᱟᱜ ᱫᱩᱣᱟᱹᱨ ᱵᱟᱝ ᱛᱟᱦᱮᱱᱟ, ᱟᱵᱚ ᱢᱟᱹᱱᱢᱤ ᱦᱚᱸ ᱚᱠᱚᱭ ᱴᱷᱮᱱ ᱫᱚᱢ ᱧᱤᱫᱟᱹᱢ ᱟᱸᱜᱟᱭᱟ, ᱚᱠᱚᱭ ᱴᱷᱮᱱ ᱫᱚᱢ ᱛᱟᱦᱮᱱᱟ, ᱚᱠᱟ ᱴᱷᱮᱱ ᱛᱟᱦᱮᱸ ᱠᱟᱛᱮ ᱡᱚᱢᱟᱢ ᱧᱩᱭᱟᱢ ᱡᱟᱹᱯᱤᱫᱟᱢ, ᱛᱚ ᱱᱚᱣᱟ ᱡᱟᱦᱟᱸ ᱫᱚ ᱢᱤᱫᱴᱟᱝ ᱚᱲᱟᱜ ᱫᱚ ᱞᱟᱜᱟᱜ ᱜᱮᱭᱟ᱾ ᱛᱚ ᱢᱟᱹᱱᱢᱤ ᱞᱮᱠᱟᱛᱮ ᱡᱩᱫᱤ ᱵᱚᱱ ᱧᱮᱞᱟ, ᱛᱚ ᱱᱚᱰᱮ ᱵᱟᱹᱱᱩᱜ ᱪᱮᱬᱮ, ᱛᱩᱠᱟᱹ ᱵᱟᱹᱱᱩᱜ ᱪᱮᱬᱮ, ᱛᱚ ᱚᱱᱟ ᱚᱱᱠᱟᱱ ᱚᱵᱚᱥᱛᱷᱟ ᱠᱟᱱᱟ᱾ ᱛᱟᱨᱯᱚᱨᱮ ᱛᱷᱟᱨ ᱨᱮ ᱪᱮᱫ ᱮ ᱢᱮᱱᱮᱫ ᱠᱟᱱᱟ? ᱢᱮᱱᱫᱚ ᱩᱰᱟᱹᱣ ᱨᱟᱠᱟᱵ ᱨᱮᱦᱚᱸᱭ ᱤᱱᱟᱹᱜ ᱟᱭᱢᱟ ᱨᱤᱢᱤᱞ ᱫᱷᱟᱹᱨᱤᱡ ᱟᱨᱦᱚᱸᱭ ᱦᱩᱰᱩᱨ ᱵᱤᱡᱽᱞᱤ ᱛᱮᱸᱜᱮ ᱫᱟᱨᱟᱢᱟᱭ᱾ ᱩᱭᱦᱟᱹᱨ ᱟᱹᱨᱩᱭᱟᱭ ᱥᱩᱞᱩᱠ ᱥᱩᱠᱟᱹᱞ ᱨᱮᱱᱟᱜ ᱢᱚᱱᱮ ᱯᱮᱨᱮᱡ ᱚᱛᱮ ᱟᱬᱜᱚᱱ ᱨᱮᱦᱚᱸ ᱴᱟᱹᱴᱩ ᱜᱷᱩᱴᱩ ᱠᱷᱟᱹᱞᱤ ᱧᱮᱞᱟᱭ᱾ ᱛᱚ ᱩᱱᱤ ᱪᱮᱬᱮ ᱩᱰᱟᱹᱣ ᱡᱩᱫᱤ ᱨᱟᱠᱟᱵ ᱟᱭ, ᱪᱮᱫ ᱞᱮᱫᱟᱭ? ᱨᱤᱢᱤᱞ ᱫᱷᱟᱹᱨᱤᱡ, ᱦᱮᱸ ᱥᱮ? ᱟᱨᱦᱚᱸ ᱠᱤᱱᱛᱩ ᱩᱱᱤ ᱦᱩᱰᱩᱨ ᱵᱤᱡᱽᱞᱤ ᱛᱚᱸᱜᱮ ᱫᱟᱨᱟᱢᱟᱭ᱾ ᱛᱚ ᱡᱟᱦᱟᱸ ᱵᱚᱱ ᱧᱮᱞ ᱠᱟᱫ ᱠᱚᱣᱟ ᱫᱟᱜ ᱡᱟᱹᱲᱤ ᱚᱠᱛᱚ ᱡᱮ ᱪᱮᱫ, ᱢᱮᱱᱫᱚ ᱵᱟᱡᱽ ᱯᱟᱠᱷᱤ ᱡᱟᱦᱟᱸ ᱥᱮ ᱢᱮᱱᱫᱚ ᱯᱟᱡᱷᱟᱲ ᱥᱮ ᱱᱚᱝᱠᱟᱱ ᱡᱟᱦᱟᱸᱭ ᱪᱮᱬᱮ ᱠᱟᱱᱟ ᱠᱚ, ᱪᱤᱠᱟᱹᱜ ᱠᱟᱱᱟ ᱩᱱᱠᱩ ᱫᱚ ᱫᱟᱜ ᱥᱚᱢᱚᱭ ᱦᱚᱸ ᱠᱤᱱᱛᱩ ᱵᱟᱝ ᱠᱚ ᱪᱤᱠᱟᱹᱜᱼᱟ, ᱩᱱᱠᱩ ᱫᱟᱜ ᱫᱟᱜ ᱛᱮᱜᱮ ᱠᱚ ᱩᱰᱟᱹᱜᱼᱟ᱾ ᱛᱚ ᱩᱱᱠᱩ ᱫᱚ ᱢᱟᱱᱮ ᱚᱱᱠᱟᱱ ᱫᱟᱲᱮᱭᱟᱱ ᱪᱮᱬᱮ ᱠᱟᱱᱟ ᱠᱚ, ᱡᱟᱦᱟᱸᱭ ᱫᱚ ᱩᱱᱠᱩ ᱫᱚ ᱫᱟᱜ ᱫᱚ ᱵᱟᱠᱚ ᱵᱚᱛᱚᱨᱟᱜᱼᱟ, ᱦᱚᱭ ᱵᱟᱹᱨᱰᱩ ᱦᱚᱸ ᱵᱟᱠᱚ ᱵᱚᱛᱚᱨᱟᱜᱼᱟ᱾ ᱩᱱᱠᱩ ᱫᱚ ᱩᱱ ᱚᱠᱛᱚ ᱜᱮ ᱠᱤᱱᱛᱩ ᱥᱮᱨᱢᱟ ᱪᱚᱴ ᱠᱚ ᱩᱰᱟᱹᱣ ᱨᱟᱠᱟᱵᱼᱟ, ᱟᱨ ᱠᱚ ᱩᱰᱟᱹᱣ ᱟᱬᱜᱚᱱᱟ, ᱦᱮᱸ, ᱟᱨ ᱠᱚ ᱧᱮᱞᱟ ᱡᱮ ᱥᱟᱱᱟᱢ ᱠᱚ ᱪᱤᱠᱟᱹ ᱟᱠᱟᱱᱟ ᱠᱚ ᱡᱮ ᱚᱠᱚᱭ ᱪᱮᱬᱮ ᱦᱚᱸ ᱚᱱᱠᱟᱱᱟᱜ ᱫᱟᱲᱮ ᱥᱮ ᱵᱟᱹᱱᱩᱜ ᱛᱟᱠᱚᱣᱟ ᱡᱮ ᱟᱡ ᱞᱮᱠᱟ ᱠᱚ ᱩᱰᱟᱹᱣ ᱫᱟᱲᱮᱭᱟᱜᱼᱟ᱾ ᱦᱮᱸ, ᱥᱟᱱᱟᱢ ᱠᱚ ᱩᱱᱫᱚ ᱧᱮᱞ ᱠᱚᱣᱟ ᱜᱟᱰᱟ ᱜᱷᱩᱴᱩ ᱴᱟᱹᱴᱩ ᱧᱮᱞᱟᱭ ᱡᱮ ᱟᱬᱜᱚᱱ ᱚᱠᱛᱚ, ᱨᱟᱠᱟᱵ ᱚᱠᱛᱚ, ᱦᱮᱸ ᱥᱮ᱾ ᱮᱵᱚᱝ ᱥᱩᱠ ᱫᱩᱠ ᱨᱮᱱᱟᱜ ᱪᱤᱠᱟᱹ ᱞᱮᱫᱟᱭ, ᱥᱩᱞᱩᱠ ᱮᱵᱚᱝ ᱥᱩᱠᱟᱹᱞ ᱨᱮᱱᱟᱜ ᱢᱚᱱᱮ ᱯᱮᱨᱮᱡ᱾ ᱚᱛᱮ ᱟᱬᱜᱚᱱ ᱨᱮᱦᱚᱸ ᱴᱟᱹᱴᱩ ᱜᱷᱩᱴᱩ ᱠᱷᱟᱹᱞᱤ ᱧᱮᱞᱟᱭ᱾ ᱡᱩᱫᱤ ᱪᱮᱛᱟᱱ ᱠᱷᱚᱱ ᱡᱩᱫᱤ ᱞᱟᱛᱟᱨ ᱛᱮ ᱟᱬᱜᱚ ᱦᱤᱡᱩᱜᱼᱟᱭ, ᱛᱚ ᱛᱚᱠᱷᱚᱱ ᱫᱚ ᱴᱟᱹᱴᱩ ᱜᱷᱩᱴᱩ ᱡᱟᱦᱟᱸ ᱚᱛ ᱨᱮᱱᱟᱜ ᱡᱟᱦᱟᱸ ᱪᱤᱛᱟᱹᱨ ᱠᱚ, ᱚᱱᱟᱭ ᱧᱮᱞᱟ, ᱚᱱᱟᱜᱮ ᱞᱟᱹᱭᱮᱫ ᱠᱟᱱᱟ᱾ ᱤᱱᱟᱹ ᱯᱚᱨᱮ, ᱯᱚᱨᱮᱨ ᱛᱷᱟᱨ ᱨᱮ ᱢᱮᱱᱟᱜ ᱟᱠᱟᱫᱟ, ᱪᱮᱫ ᱮ ᱢᱮᱱᱮᱫ ᱠᱟᱱᱟ ᱡᱮ ᱛᱚ ᱛᱩᱠᱟᱹ ᱪᱮᱬᱮ ᱛᱟᱦᱮᱸ ᱠᱟᱱᱛᱮ, ᱛᱚ ᱱᱚᱣᱟᱴᱟᱜ ᱠᱟᱱᱟ ᱡᱮ ᱛᱩᱠᱟᱹ ᱛᱟᱦᱮᱸ ᱠᱟᱱᱟ ᱰᱟᱹᱨ ᱡᱷᱩᱲᱩ ᱛᱟᱞᱟᱨᱮ ᱞᱩᱵᱩᱭ ᱞᱩᱵᱩᱭ, ᱞᱩᱵᱩᱭ ᱵᱩᱨᱩ ᱛᱩᱥ ᱛᱟᱥᱟᱛᱮ ᱟᱹᱰᱤ ᱪᱮᱦᱨᱟᱭ ᱜᱷᱮᱨᱟᱣ ᱮᱥᱮᱫ᱾ ᱛᱩᱠᱟᱹ ᱛᱟᱦᱮᱱ ᱨᱮ ᱟᱵ ᱵᱟᱲᱟ ᱞᱮᱱᱟᱭ ᱞᱩᱠᱩᱭ ᱞᱩᱠᱩᱭ, ᱪᱚᱴ ᱞᱟᱯᱷᱟᱝ ᱯᱷᱮᱰ ᱠᱚᱨᱮ ᱤᱞ ᱛᱟᱭᱮ ᱡᱚᱛᱚᱱ ᱡᱚᱜᱟᱣ ᱞᱮᱫ᱾ ᱢᱮᱱᱫᱚ ᱱᱚᱣᱟ ᱫᱚ ᱡᱩᱫᱤ ᱵᱚᱱ ᱧᱮᱞᱟ, ᱢᱤᱫᱴᱟᱝ ᱪᱮᱬᱮᱭᱟᱜ ᱡᱟᱦᱟᱸ ᱛᱩᱠᱟᱹ ᱚᱠᱟ ᱞᱮᱠᱟ ᱛᱮᱠᱚ ᱵᱮᱱᱟᱣᱟ, ᱪᱮᱫ ᱪᱮᱫ ᱛᱮᱠᱚ ᱵᱮᱱᱟᱣᱟ, ᱮᱵᱚᱝ ᱪᱮᱫᱠᱟ ᱟᱹᱰᱤ ᱢᱚᱡᱽ ᱠᱚ ᱜᱟᱞᱟᱝᱟ, ᱚᱱᱟ ᱫᱚ ᱦᱚᱭ ᱨᱮᱦᱚᱸ ᱡᱚᱛᱚ ᱠᱷᱚᱱ ᱚᱱᱟ ᱰᱟᱹᱨ ᱵᱟᱝ ᱨᱟᱹᱯᱩᱫᱚᱜᱼᱟ, ᱚᱱᱟ ᱛᱩᱠᱟᱹ, ᱪᱮᱬᱮ ᱛᱩᱠᱟᱹ ᱪᱤᱠᱟᱹ ᱫᱚ ᱦᱚᱭ ᱛᱮᱫᱚ ᱠᱤᱱᱛᱩ ᱵᱟᱝ ᱮ ᱧᱩᱨᱦᱟᱹ ᱫᱟᱲᱮᱭᱟᱜᱼᱟ, ᱦᱮᱸᱥᱮ᱾ ᱛᱚ ᱩᱱᱟᱹᱜ ᱢᱚᱡᱽ ᱥᱮ ᱢᱤᱫᱴᱟᱝ ᱜᱷᱟᱥ ᱛᱮ, ᱛᱟᱥᱟᱫ ᱛᱮ, ᱛᱩᱞᱟᱹᱢ ᱛᱮ, ᱛᱚ ᱚᱸᱰᱮ ᱧᱮᱞᱟ ᱛᱩᱥ ᱛᱟᱥᱟ ᱛᱮ, ᱦᱮᱸ᱾ ᱛᱚ ᱟᱨ ᱚᱱᱟ ᱞᱟᱯᱷᱟᱝ ᱰᱟᱹᱨ ᱨᱮᱱᱟᱜ ᱞᱟᱯᱷᱟᱝ ᱰᱚᱜᱽ ᱨᱮ ᱡᱟᱦᱟᱸᱭ ᱛᱩᱠᱟᱹ ᱠᱟᱜᱼᱟ, ᱛᱚ ᱚᱱᱟ ᱫᱚ ᱠᱤᱱᱛᱩ ᱪᱤᱠᱟᱹᱭᱟᱭ, ᱚᱱᱟᱨᱮ ᱫᱩᱲᱩᱵ ᱠᱚᱜᱼᱟ, ᱚᱵᱚᱨ ᱠᱚᱜᱼᱟᱭ ᱥᱮ ᱚᱸᱰᱮ ᱡᱚᱠᱷᱚᱱᱮ ᱛᱟᱦᱮᱱᱟ, ᱚᱱᱟ ᱰᱟᱹᱨ ᱪᱤᱠᱟᱹᱜᱼᱟ, ᱦᱚᱭ ᱛᱮ ᱞᱩᱠᱩᱭ ᱞᱩᱵᱩᱭ ᱥᱮ ᱪᱤᱠᱟᱹᱜᱼᱟ, ᱞᱮᱵᱮᱫ ᱠᱚᱫᱚᱨ ᱦᱤᱞᱟᱹᱜᱼᱟ᱾ ᱟᱨ ᱚᱱᱟ ᱞᱮᱠᱟᱛᱮ ᱩᱱᱤ ᱚᱱᱟ ᱛᱩᱠᱟᱹ ᱫᱚ ᱥᱟᱨᱟ ᱜᱷᱟᱹᱲᱤᱡ ᱡᱚᱛᱚᱱ ᱡᱚᱜᱟᱣ ᱛᱮ ᱫᱚᱦᱚᱭᱟ᱾ ᱦᱮᱸ, ᱚᱱᱟ ᱫᱟᱨᱮ ᱨᱮ ᱟᱡ ᱪᱤᱠᱟᱹᱜᱼᱟᱭ, ᱟᱵ ᱠᱟᱛᱮᱫ ᱟᱭᱟᱜ ᱤᱞ ᱛᱮ, ᱤᱞ ᱠᱚᱭ ᱡᱚᱛᱚᱱ ᱛᱟᱭᱟ, ᱦᱚᱲᱢᱚ ᱠᱚᱭ ᱡᱚᱛᱚᱱ ᱛᱟᱭᱟ, ᱛᱩᱠᱟᱹ ᱦᱚᱸᱭ ᱡᱚᱛᱚᱱ ᱛᱟᱭᱟ᱾ ᱛᱚ ᱱᱚᱝᱠᱟ ᱞᱮᱠᱟᱛᱮ ᱯᱚᱨᱚᱵᱚᱨᱛᱤ ᱠᱷᱮᱛᱨᱮ ᱪᱮᱫ ᱧᱮᱞᱚᱜᱼᱟ, ᱚᱱᱟ ᱛᱩᱠᱟᱹ ᱠᱷᱚᱱᱟᱜ ᱜᱮ ᱵᱮᱞᱮ ᱠᱟᱛᱮᱫ ᱚᱸᱰᱮ ᱠᱷᱚᱱ ᱜᱮ ᱦᱚᱯᱚᱱ ᱦᱚᱯᱚᱱᱮ ᱪᱤᱠᱟᱹ ᱠᱚᱣᱟ, ᱦᱟᱨᱟ ᱵᱩᱨᱩ ᱠᱚᱣᱟ᱾ ᱛᱚ ᱱᱚᱜᱼᱚᱭ ᱡᱮ ᱢᱤᱫᱴᱟᱝ ᱪᱤᱛᱟᱹᱨ ᱡᱟᱦᱟᱸ ᱧᱮᱞᱚᱜ ᱠᱟᱱᱟ ᱡᱮ ᱛᱩᱠᱟᱹ ᱡᱩᱫᱤ ᱵᱟᱝ ᱛᱟᱦᱮᱱᱟ ᱟᱨ ᱛᱩᱠᱟᱹ ᱡᱩᱫᱤ ᱛᱟᱦᱮᱱᱟ, ᱡᱮ ᱱᱚᱰᱮ ᱢᱤᱫᱴᱟᱝ ᱪᱮᱬᱮᱭᱟᱜ ᱫᱚ ᱟᱥᱨᱚᱭᱥᱛᱷᱚᱞ ᱵᱚᱱ ᱢᱮᱛᱟᱜ ᱠᱟᱱᱟ᱾ ᱛᱚ ᱱᱚᱰᱮ ᱦᱚᱸ ᱚᱱᱠᱟᱜᱮ ᱩᱱᱤ ᱚᱱᱠᱟᱭ ᱩᱭᱦᱟᱹᱨ ᱵᱷᱟᱵᱽᱱᱟᱭᱮᱫᱟ, ᱡᱩᱫᱤ ᱛᱟᱦᱮᱸ ᱠᱚᱜ ᱛᱟᱭᱟ, ᱵᱟᱝ ᱛᱟᱦᱮᱸ ᱠᱚᱜ ᱛᱟᱭᱟ, ᱚᱠᱟ ᱞᱮᱠᱟᱱ ᱯᱚᱨᱤᱥᱛᱷᱤᱛᱤ ᱩᱱᱤ ᱪᱤᱠᱟᱹ ᱦᱩᱭ ᱠᱚᱜ ᱛᱟᱭᱟ ᱡᱮ ᱥᱟᱢᱟᱝ ᱨᱮ ᱚᱠᱟ ᱞᱮᱠᱟᱱ ᱯᱚᱨᱤᱥᱛᱷᱤᱛᱤ ᱪᱤᱠᱟᱹ ᱠᱚᱜᱼᱟ, ᱚᱱᱟ ᱯᱚᱨᱤᱥᱛᱷᱤᱛᱤ, ᱚᱱᱠᱟᱱᱟᱜ ᱯᱚᱨᱤᱥᱛᱷᱤᱛᱤ ᱨᱮ ᱩᱱᱤ ᱯᱟᱲᱟᱣ ᱠᱚᱜᱼᱟᱭ᱾ ᱛᱚ ᱱᱚᱰᱮ ᱱᱚᱣᱟ ᱠᱟᱛᱷᱟ ᱠᱚᱜᱮ ᱪᱮ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱡᱟᱦᱟᱸ ᱫᱚᱭ ᱞᱟᱹᱭᱫᱟᱭ, ᱛᱩᱠᱟᱹ ᱛᱟᱦᱮᱱ ᱨᱮᱫᱚ ᱤᱱᱟᱹ ᱥᱟᱦᱟ ᱯᱟᱥᱟᱲᱤ, ᱛᱟᱨᱯᱚᱨᱮ ᱛᱷᱟᱨ ᱞᱮᱫᱟᱭ, ᱛᱩᱠᱟᱹ ᱛᱟᱦᱮᱱ ᱨᱮᱫᱚ ᱤᱱᱟᱹ ᱥᱟᱦᱟ ᱯᱟᱥᱟᱲᱤ, ᱩᱰᱟᱹᱣ ᱟᱹᱪᱩᱨ ᱠᱟᱛᱮᱭ ᱨᱩᱣᱟᱹᱲ ᱦᱮᱡ ᱞᱮᱱ, ᱱᱤᱛᱚᱜ ᱵᱟᱹᱱᱩᱜ ᱨᱮᱫᱚ ᱨᱚᱦᱚᱲ ᱫᱟᱨᱮ ᱰᱟᱹᱨ ᱱᱟᱹᱲᱤ, ᱫᱷᱤᱨᱤ ᱫᱟᱱᱟᱝ ᱚᱛᱮ ᱪᱮᱛᱟᱱᱮ ᱵᱚᱛᱚᱨ ᱜᱩᱡᱩᱜ ᱠᱟᱱ᱾ ᱛᱚ ᱡᱩᱫᱤ ᱱᱚᱰᱮ ᱩᱱᱤᱭᱟᱜ ᱚᱲᱟᱜ ᱫᱩᱣᱟᱹᱨ ᱢᱮᱱᱫᱚ ᱛᱩᱠᱟᱹ ᱛᱟᱦᱮᱸ ᱠᱚᱜᱼᱟ ᱪᱮᱬᱮᱭᱟᱜ, ᱛᱟᱦᱚᱞᱮ ᱪᱤᱠᱟᱹᱭᱮᱫᱟᱭ? ᱤᱱᱟᱹ ᱥᱟᱦᱟ ᱯᱟᱥᱟᱲᱤ᱾ ᱛᱩᱠᱟᱹ ᱛᱟᱦᱮᱱ ᱨᱮᱫᱚ ᱤᱱᱟᱹ ᱥᱟᱦᱟ ᱯᱟᱥᱟᱲᱤ᱾ ᱡᱩᱫᱤ ᱛᱩᱠᱟᱹ ᱛᱟᱦᱮᱸ ᱠᱚᱜ ᱛᱟᱭᱟ, ᱮᱸᱰᱮᱠᱷᱟᱱ ᱩᱱᱤ ᱫᱚ ᱚᱱᱟ ᱟᱰᱮᱯᱟᱥᱮ ᱠᱚᱨᱮ ᱜᱮ ᱡᱚᱢᱟᱜ ᱯᱟᱱᱛᱮ ᱵᱟᱲᱟ ᱠᱟᱛᱮ ᱟᱨᱦᱚᱸᱭ ᱨᱩᱣᱟᱹᱲ ᱦᱮᱡ ᱠᱚᱜᱼᱟ, ᱩᱰᱟᱹᱣ ᱟᱹᱪᱩᱨ ᱠᱟᱛᱮᱭ ᱨᱩᱣᱟᱹᱲ ᱦᱮᱡ ᱠᱚᱜᱼᱟ, ᱥᱮ ᱨᱩᱣᱟᱹᱲ ᱦᱮᱡ ᱦᱤᱡᱩᱜᱼᱟᱭ᱾ ᱥᱮᱛᱟᱜ ᱨᱮ ᱩᱰᱩᱝ ᱮᱱᱟᱭ ᱡᱚᱢᱟᱜ ᱯᱟᱱᱛᱮ ᱞᱮᱠᱟᱛᱮ᱾ ᱛᱚ ᱟᱨᱚ ᱠᱤᱱᱛᱩ ᱡᱚᱠᱷᱚᱱ ᱵᱤᱠᱟᱞ ᱥᱮ ᱢᱟᱸᱡᱟᱱ ᱥᱮ ᱟᱹᱭᱩᱵ ᱦᱤᱡᱩᱜᱼᱟ, ᱛᱚᱠᱷᱚᱱ ᱫᱚ ᱴᱷᱤᱠ ᱟᱪᱷᱮ ᱚᱱᱟ ᱟᱭᱟᱜ ᱵᱟᱥᱟ ᱛᱮ ᱥᱮ ᱰᱮᱨᱟ ᱛᱮ, ᱚᱲᱟᱜ ᱥᱮ ᱚᱲᱟᱜ ᱛᱮ ᱨᱩᱣᱟᱹᱲ ᱦᱤᱡᱩᱜᱼᱟᱭ᱾ ᱛᱚ ᱱᱤᱛᱚᱜ ᱵᱟᱹᱱᱩᱜ ᱨᱮᱫᱚ ᱨᱚᱦᱚᱲ ᱫᱟᱨᱮ ᱰᱟᱹᱨ ᱱᱟᱹᱲᱤ᱾ ᱡᱮᱦᱮᱛᱩ ᱟᱭᱟᱜ ᱛᱩᱠᱟᱹ ᱵᱟᱹᱱᱩᱜ ᱟᱠᱟᱫ ᱛᱟᱭᱟ ᱥᱮ ᱟᱥᱨᱚᱭ ᱥᱛᱷᱚᱞ ᱵᱟᱹᱱᱩᱜ ᱟᱠᱟᱫ ᱛᱟᱭᱟ, ᱛᱚ ᱪᱤᱠᱟᱹᱭᱮᱫᱟᱭ? ᱩᱱᱤ ᱫᱚ ᱚᱱᱟ ᱞᱮᱠᱟ ᱛᱮᱜᱮ ᱚᱠᱟᱨᱮ ᱦᱤᱡᱩᱜ ᱦᱩᱭᱩᱜ ᱛᱟᱭᱟ? ᱡᱟᱦᱟᱸ ᱫᱚ ᱚᱱᱠᱟᱱ ᱨᱚᱦᱚᱲ ᱫᱟᱨᱮ ᱟᱨ ᱵᱟᱠᱷᱟᱱ ᱫᱟᱨᱮ ᱱᱟᱹᱲᱤ ᱨᱮᱜᱮ ᱩᱱᱤ ᱫᱚ ᱛᱟᱦᱮᱱ ᱦᱩᱭᱩᱜ ᱛᱟᱭᱟ᱾ ᱚᱱᱠᱟ ᱞᱮᱠᱟᱛᱮ ᱩᱱᱤᱭᱟᱜ ᱟᱥᱨᱚᱭ ᱥᱛᱷᱚᱞ ᱫᱚ ᱚᱱᱠᱟ ᱜᱮ ᱵᱮᱱᱟᱣ ᱦᱩᱭᱩᱜ ᱛᱟᱭᱟ, ᱫᱷᱤᱨᱤ ᱫᱟᱱᱟᱝ ᱚᱛᱮᱫ ᱪᱮᱛᱟᱱ ᱛᱮ ᱵᱚᱛᱚᱨ ᱜᱩᱡᱩᱜ ᱠᱟᱱ᱾ ᱦᱮᱸ ᱥᱮ? ᱫᱷᱤᱨᱤ ᱫᱟᱱᱟᱝ ᱠᱚᱨᱮ, ᱚᱛᱮᱫ ᱠᱚᱨᱮ ᱫᱚ ᱚᱠᱟ ᱠᱚᱨᱮ ᱪᱤᱠᱟᱹᱜ ᱠᱟᱱᱟ ᱡᱮ ᱚᱱᱠᱟᱱ ᱠᱚ ᱪᱮᱬᱮ ᱢᱮᱱᱟᱜ ᱠᱚᱣᱟ, ᱪᱮᱬᱮ ᱠᱚ ᱡᱚᱢ ᱠᱚᱣᱟ, ᱥᱮ ᱚᱱᱠᱟᱱ ᱡᱟᱦᱟᱸᱭ ᱢᱮᱱᱟᱜ ᱟᱠᱟᱫ ᱠᱚᱣᱟ, ᱢᱮᱱᱫᱚ ᱥᱤᱠᱟᱹᱨᱤᱭᱟᱹ, ᱩᱱᱠᱩ ᱴᱷᱮᱱ ᱠᱚᱣᱟᱜ ᱵᱚᱛᱚᱨ ᱛᱮ ᱞᱟᱹᱭᱫᱟᱭ ᱜᱩᱡᱩᱜ ᱠᱟᱱ ᱞᱮᱠᱟ ᱟᱭᱟᱜ ᱢᱚᱱᱮᱨᱮ ᱚᱱᱠᱟᱭ ᱩᱭᱦᱟᱹᱨ ᱵᱷᱟᱵᱽᱱᱟ ᱡᱚᱝ ᱠᱟᱱᱟ, ᱦᱮᱸ ᱥᱮ, ᱩᱱᱤ ᱪᱮᱬᱮ᱾ ᱛᱟᱯᱚᱨᱮ ᱯᱚᱨᱮᱨ ᱪᱟᱸᱫ ᱨᱮ ᱢᱮᱱᱟᱜᱼᱟ, ᱯᱷᱟᱛᱠᱟᱣ ᱯᱷᱩᱫᱜᱩ ᱦᱚᱲᱢᱚ ᱞᱟᱲᱟᱣ ᱤᱨᱪᱤ ᱤᱞ ᱤᱞ ᱢᱤᱦᱩᱱ ᱛᱩᱫ ᱡᱚᱛᱚᱱ ᱢᱚᱱᱮᱨᱮ ᱟᱹᱰᱤ ᱩᱭᱦᱟᱹᱨ᱾ ᱱᱤᱛᱚᱜ ᱟᱭᱢᱟ ᱨᱮᱢᱟ, ᱟᱭᱢᱟ ᱨᱮᱢᱟ ᱩᱰᱟᱹᱣ ᱵᱟᱲᱟᱭ ᱤᱨᱥᱟᱹᱭ ᱨᱤᱪᱤ᱾ ᱦᱚᱲᱢᱚ ᱤᱞᱮ ᱠᱚᱴᱟᱭ ᱨᱮᱦᱚᱸᱭ ᱞᱚᱠᱟ ᱟᱹᱪᱩᱨ᱾ ᱛᱚ ᱯᱷᱟᱫᱽᱜᱟᱜ ᱯᱷᱩᱫᱽᱜᱩᱜ ᱢᱮᱱᱫᱚ ᱡᱟᱦᱟᱸᱭ ᱫᱚ ᱪᱮᱬᱮ ᱠᱚ ᱪᱩᱯᱲᱤ ᱠᱚ ᱪᱤᱠᱟᱹᱜᱼᱟ, ᱟᱠᱚᱣᱟᱜ ᱡᱚᱠᱷᱚᱱ ᱦᱚᱲᱢᱚ ᱠᱚ ᱞᱟᱲᱟᱣ ᱟᱠᱚ, ᱤᱨᱪᱤᱭᱟᱠᱚ ᱮᱵᱚᱝ ᱦᱚᱲᱢᱚ ᱨᱮ ᱡᱟᱦᱟᱸ ᱞᱮᱠᱟᱱᱟᱜ, ᱦᱮᱸ, ᱫᱷᱩᱲᱤ ᱵᱟᱹᱞᱤ ᱠᱚ ᱢᱮᱱᱟᱜ ᱠᱟᱫᱟ, ᱚᱱᱟ ᱠᱚ ᱠᱚᱴᱟ ᱜᱤᱰᱤ ᱞᱟᱹᱜᱤᱫ ᱡᱟᱦᱟᱸ ᱠᱚ ᱪᱤᱠᱟᱹᱭᱟ, ᱠᱚ ᱡᱚᱛᱚᱱ ᱡᱚᱜᱟᱣ ᱟᱠᱚ, ᱢᱮᱱᱫᱚ ᱫᱟᱜ ᱨᱮᱠᱚ ᱛᱩᱯᱩᱱᱟ, ᱛᱟᱨᱯᱚᱨᱮ ᱟᱠᱚᱣᱟᱜ ᱦᱚᱲᱢᱚ ᱨᱮ, ᱦᱮᱸ, ᱚᱸᱰᱮ ᱠᱷᱚᱱᱟᱜ ᱥᱩᱱᱩᱢ ᱡᱟᱦᱟᱸ ᱠᱷᱚᱱ ᱩᱰᱩᱠᱚᱜ ᱠᱟᱱ ᱛᱟᱠᱚᱣᱟ, ᱛᱚ ᱚᱸᱰᱮ ᱠᱷᱚᱱ ᱟᱠᱚᱣᱟᱜ ᱦᱚᱲᱢᱚ ᱨᱮ ᱪᱤᱠᱟᱹ ᱚᱡᱚᱜᱟᱠᱚ᱾ ᱟᱵᱚ ᱡᱮᱢᱚᱱ ᱛᱩᱯᱩ ᱯᱷᱟᱨᱪᱟ ᱠᱟᱛᱮ ᱥᱩᱱᱩᱢ ᱠᱚᱵᱚᱱ ᱚᱡᱚᱜᱮᱫ ᱠᱟᱱᱟ, ᱴᱷᱤᱠ ᱚᱱᱠᱟ ᱜᱮ ᱪᱮᱬᱮ ᱪᱩᱯᱲᱤ ᱠᱚᱦᱚᱸ ᱟᱠᱚᱣᱟᱜ ᱦᱚᱲᱢᱚ ᱨᱮ ᱚᱱᱟ ᱠᱚᱫᱚ ᱠᱚ ᱪᱤᱠᱟᱹᱭᱟ, ᱵᱮᱣᱦᱟᱨᱟᱠᱚ ᱥᱮ ᱚᱱᱠᱟ ᱠᱚ ᱥᱟᱯᱷᱟ ᱥᱟᱹᱯᱷᱤ ᱠᱚ ᱛᱟᱦᱮᱱ ᱨᱮᱱᱟᱜ ᱠᱚ ᱨᱤᱠᱟᱹᱭᱟ, ᱦᱮᱸ ᱥᱮ᱾ ᱛᱚ ᱦᱚᱲᱢᱚ ᱤᱞᱮ ᱠᱚᱴᱟᱭ ᱨᱮᱦᱚᱸᱭ ᱞᱚᱠᱟ ᱟᱹᱪᱩᱨᱟᱭ᱾ ᱛᱚ ᱵᱤᱵᱷᱤᱱᱱᱚ ᱪᱮᱬᱮ ᱵᱤᱵᱷᱤᱱᱱᱚ ᱨᱚᱠᱚᱢ ᱛᱮ ᱟᱠᱚᱣᱟᱜ ᱦᱚᱸ ᱡᱚᱠᱷᱚᱱ ᱠᱚ ᱚᱱᱠᱟ ᱥᱟᱯᱷᱟ ᱥᱟᱹᱯᱷᱤᱜᱼᱟ, ᱛᱚ ᱦᱚᱲᱢᱚ ᱠᱚ ᱯᱷᱟᱹᱠᱲᱟᱹᱜ ᱠᱚ ᱦᱟᱱᱛᱮ ᱛᱟᱠᱚᱣᱟ ᱠᱚ, ᱱᱟᱛᱮ ᱛᱟᱠᱚᱣᱟ ᱠᱚ, ᱟᱨ ᱚᱱᱟ ᱞᱮᱠᱟᱛᱮ ᱟᱠᱚᱣᱟᱜ ᱡᱟᱦᱟᱸ ᱚᱱᱟ ᱯᱚᱨᱤᱥᱠᱟᱨ ᱯᱚᱨᱤᱪᱷᱚᱱᱱᱚ ᱛᱟᱦᱮᱱ ᱨᱮᱱᱟᱜ ᱡᱟᱦᱟᱸ ᱢᱤᱫᱴᱟᱝ ᱪᱤᱛᱟᱹᱨ ᱟᱠᱚ ᱠᱚ ᱠᱚᱨᱟᱣᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱷᱟᱨᱱᱟ ᱟᱲᱮ ᱜᱟᱰᱟ ᱢᱩᱰᱩ, ᱦᱮᱸᱥᱮ? ᱢᱮᱱᱫᱚ ᱡᱷᱟᱨᱱᱟ ᱟᱲᱮ, ᱜᱟᱰᱟ ᱵᱷᱤᱰᱩᱨ ᱵᱩᱴᱟᱹᱨᱮ ᱪᱟᱨᱟ ᱦᱟᱞᱟᱝ ᱜᱮ ᱮᱠᱞᱟ ᱢᱚᱱᱮᱨᱮ ᱟᱬᱜᱚ ᱨᱟᱠᱟᱵᱚᱜ᱾ ᱛᱩᱠᱟᱹ ᱵᱟᱹᱱᱩᱜ ᱛᱟᱭ ᱱᱤᱛᱚᱜ, ᱦᱮᱪᱚᱝ ᱵᱟᱹᱱᱩᱜ ᱛᱟᱭ ᱯᱷᱮᱰ ᱨᱮ, ᱦᱟᱨᱠᱮᱛ ᱥᱟᱥᱮᱛ ᱵᱮᱛᱟᱨ ᱨᱮ ᱚᱠᱚᱭᱮ ᱟᱵᱚᱜ, ᱚᱠᱟᱨᱮ ᱟᱵᱚᱜ? ᱛᱚ ᱡᱷᱟᱨᱱᱟ ᱟᱲᱮ, ᱜᱟᱰᱟ ᱰᱤᱰᱷᱩ ᱵᱩᱴᱟᱹᱨᱮ᱾ ᱛᱚ ᱪᱟᱨᱟ ᱦᱟᱞᱟᱝ ᱢᱮᱱᱫᱚ ᱚᱱᱠᱟᱱᱟᱜ ᱯᱷᱟᱸᱠᱟ ᱡᱟᱭᱜᱟ ᱨᱮ, ᱪᱮᱫ ᱞᱮᱫᱟ, ᱜᱟᱰᱟ ᱟᱲᱮ, ᱦᱮᱸ, ᱚᱸᱰᱮ ᱞᱮᱫᱟ ᱪᱟᱨᱟ ᱦᱟᱞᱟᱝ ᱜᱮ ᱮᱠᱞᱟ ᱢᱚᱱᱮᱨᱮ ᱟᱬᱜᱚ ᱨᱟᱠᱟᱵ᱾ ᱡᱚᱠᱷᱚᱱ ᱪᱟᱨᱟ ᱠᱚ ᱵᱮᱱᱟᱣᱟ, ᱱᱚᱝᱠᱟᱱ ᱡᱩᱫᱤ ᱪᱮᱬᱮ ᱪᱩᱯᱲᱤ ᱠᱚᱯᱮ ᱧᱮᱞ ᱠᱚᱣᱟ, ᱛᱚ ᱢᱤᱫᱴᱟᱝ ᱯᱚᱨᱤᱥᱠᱟᱨ ᱱᱚᱣᱟ ᱫᱷᱟᱨᱚᱱᱟ ᱵᱩᱡᱷᱟᱹᱜᱼᱟ ᱡᱮ ᱚᱱᱚᱞᱤᱭᱟᱹ ᱱᱚᱣᱟ ᱫᱚ ᱯᱩᱨᱟᱹᱯᱩᱨᱤ ᱡᱟᱦᱟᱸ ᱫᱚ ᱟᱭᱟᱜ ᱵᱟᱥᱛᱚᱵ ᱨᱮ ᱥᱮ ᱢᱮᱫ ᱥᱟᱢᱟᱝ ᱨᱮ ᱱᱚᱣᱟ ᱧᱮᱞ ᱠᱟᱛᱮ ᱱᱚᱣᱟ ᱚᱱᱚᱬᱦᱮ ᱫᱚᱭ ᱜᱟᱵᱟᱱᱮᱫ ᱠᱟᱱᱟ᱾ ᱢᱤᱫᱴᱟᱝ ᱪᱮᱬᱮᱭᱟᱜ ᱡᱟᱦᱟᱸ ᱫᱚ ᱚᱠᱟ ᱞᱮᱠᱟᱱ ᱡᱤᱵᱚᱱ ᱫᱷᱟᱨᱚᱱ ᱥᱮ ᱡᱤᱵᱚᱱ ᱵᱳᱭᱪᱤᱛᱨᱚ ᱨᱮᱱᱟᱜ ᱠᱟᱛᱷᱟ ᱠᱚ ᱱᱚᱰᱮᱭ ᱢᱮᱱᱮᱫ ᱠᱟᱱᱟ᱾ ᱴᱷᱤᱠ ᱚᱱᱠᱟ ᱜᱮ ᱟᱵᱚ ᱢᱤᱫᱴᱟᱝ ᱡᱩᱫᱤ ᱢᱟᱹᱱᱢᱤᱭᱟᱜ ᱱᱚᱣᱟ ᱪᱮᱬᱮ ᱥᱟᱶ ᱛᱮᱵᱚᱱ ᱛᱩᱞᱟᱹ ᱡᱚᱠᱷᱟᱭᱟ, ᱮᱸᱰᱮᱠᱷᱟᱱ ᱴᱷᱤᱠ ᱚᱱᱠᱟ ᱜᱮ ᱱᱚᱣᱟ ᱦᱚᱸ ᱦᱩᱭᱩᱜᱼᱟ, ᱦᱮᱸ ᱥᱮ? ᱛᱩᱠᱟᱹ ᱵᱟᱹᱱᱩᱜ ᱛᱟᱭ ᱱᱤᱛᱚᱜ, ᱪᱚᱝ ᱵᱟᱹᱱᱩᱜ ᱛᱟᱭ ᱯᱷᱮᱨ ᱨᱮ᱾ ᱛᱩᱠᱟᱹ ᱡᱩᱫᱤ ᱵᱟᱝ ᱛᱟᱦᱮᱱ ᱛᱟᱭᱟ, ᱩᱱᱤ ᱫᱚ ᱪᱤᱠᱟᱹ ᱦᱟᱱᱛᱮ ᱱᱟᱛᱮ ᱠᱚᱭᱚᱜ ᱵᱟᱲᱟᱭᱟ, ᱦᱟᱸᱰᱮ ᱱᱟᱰᱮ ᱛᱟᱦᱮᱱᱟᱭ, ᱦᱟᱨᱠᱮᱛ ᱥᱟᱥᱮᱛ ᱵᱮᱛᱟᱨ ᱨᱮ ᱚᱠᱟᱨᱮᱭ ᱟᱵᱚᱜᱼᱟ? ᱛᱚ ᱚᱱᱠᱟᱱ ᱫᱟᱜ ᱡᱟᱹᱲᱤ ᱦᱚᱭ ᱵᱟᱹᱨᱰᱩ ᱚᱠᱛᱚ ᱨᱮ ᱥᱮ ᱧᱤᱫᱟᱹ ᱵᱮᱲᱟ ᱡᱟᱹᱯᱤᱫ ᱞᱟᱹᱜᱤᱫ ᱚᱠᱟᱨᱮ ᱩᱱᱤ ᱟᱵᱚᱜ ᱠᱟᱛᱮᱫ ᱡᱟᱦᱟᱱ ᱛᱟᱦᱟᱱ ᱡᱟᱭᱜᱟ ᱨᱮ, ᱛᱚ ᱚᱱᱠᱟᱱᱟᱜ ᱵᱚᱛᱚᱨ ᱛᱟᱦᱮᱱ ᱛᱟᱭᱟ, ᱦᱮᱸ ᱥᱮ, ᱟᱡ ᱠᱚ ᱜᱚᱡ ᱫᱟᱲᱮᱭᱟᱭᱟ ᱥᱮ ᱟᱡ ᱠᱚ ᱡᱚᱢ ᱫᱟᱲᱮᱭᱟᱭᱟ, ᱱᱚᱝᱠᱟᱱᱟᱜ ᱢᱤᱫᱴᱟᱝ ᱵᱷᱟᱵᱽᱱᱟ ᱪᱤᱱᱛᱟᱹ ᱥᱮ ᱩᱭᱦᱟᱹᱨ ᱥᱮ ᱵᱤᱵᱷᱤᱱᱱᱚ ᱮᱴᱟᱜ ᱡᱤᱵᱽᱼᱡᱤᱭᱟᱹᱞᱤ ᱠᱷᱚᱱ ᱵᱟᱧᱪᱟᱣ ᱛᱟᱦᱮᱱ ᱞᱟᱹᱜᱤᱫ ᱛᱮ ᱡᱟᱦᱟᱸ ᱟᱭᱟᱜ ᱠᱩᱨᱩᱢᱩᱴᱩ ᱥᱮ ᱨᱤᱠᱤᱲ ᱛᱟᱦᱮᱸ ᱫᱚᱨᱠᱟᱨ ᱠᱟᱱᱟ, ᱚᱱᱟ ᱫᱚ ᱟᱡ ᱮ ᱩᱭᱦᱟᱹᱨ ᱵᱷᱟᱵᱽᱱᱟᱭᱮᱫ ᱠᱟᱱᱟ᱾ ᱚᱱᱟ ᱞᱮᱠᱟᱛᱮ ᱞᱟᱹᱭᱫᱟᱭ, ᱡᱟᱦᱟᱸ ᱫᱚ ᱱᱚᱰᱮ ᱞᱟᱹᱭᱫᱟᱭ, ᱪᱟᱨᱟ ᱦᱟᱞᱟᱝ ᱫᱟᱭ ᱥᱮ ᱵᱮᱱᱟᱣ ᱞᱟᱹᱜᱤᱫ ᱮ ᱠᱩᱨᱩᱢᱩᱴᱩᱭᱮᱫ ᱠᱟᱱᱟ᱾ ᱛᱟᱯᱚᱨᱮ ᱞᱟᱹᱭᱫᱟᱭ ᱡᱮ ᱛᱩᱠᱟᱹ ᱢᱮᱱᱟᱜ ᱠᱚᱫᱚ ᱧᱩᱛ ᱧᱤᱫᱟᱹ ᱟᱸᱜᱟ ᱟᱹᱭᱩᱵ, ᱥᱚᱜᱚᱲ ᱨᱟᱦᱟ ᱥᱤᱵᱤᱞ ᱨᱚᱲ ᱠᱚ ᱟᱸᱡᱚᱢ ᱯᱟᱱᱛᱮ᱾ ᱛᱚ ᱡᱟᱦᱟᱸᱭ ᱠᱚᱣᱟᱜ ᱛᱩᱠᱟᱹ ᱥᱮ ᱚᱲᱟᱜ ᱫᱩᱣᱟᱹᱨ ᱢᱮᱱᱟᱜ ᱟᱠᱟᱫᱟ, ᱩᱱᱠᱩ ᱫᱚ ᱱᱟᱭᱛᱮ ᱱᱟᱯᱟᱭ ᱛᱮ ᱡᱚᱢ ᱧᱩ ᱠᱟᱛᱮᱫ ᱨᱩᱣᱟᱹᱲ ᱦᱮᱡ ᱠᱟᱛᱮᱫ ᱟᱨᱚ ᱟᱠᱚ ᱚᱲᱟᱜ ᱛᱩᱠᱟᱹ ᱨᱮ ᱦᱮᱡ ᱠᱟᱛᱮᱫ ᱠᱚ ᱪᱤᱠᱟᱹᱭᱟ? ᱡᱚᱢ ᱧᱩ ᱠᱟᱛᱮᱫ ᱱᱟᱭᱛᱮ ᱱᱟᱯᱟᱭ ᱛᱮ ᱡᱟᱹᱯᱤᱫᱟᱠᱚ ᱟᱨ ᱟᱠᱚ ᱚᱸᱰᱮ ᱥᱩᱠ ᱫᱩᱠ ᱨᱮᱱᱟᱜ ᱠᱚ ᱜᱚᱞᱯᱚ ᱨᱚᱢᱚᱡᱟ᱾ ᱟᱵᱚ ᱢᱟᱹᱱᱢᱤ ᱦᱚᱸ ᱮᱵᱚᱝ ᱪᱮᱬᱮ ᱪᱩᱯᱲᱤ ᱦᱚᱸ ᱚᱱᱠᱟ ᱡᱟᱦᱟᱸ ᱫᱚ ᱥᱤᱸᱜᱟᱹᱲ ᱥᱮ ᱟᱹᱭᱩᱵ ᱚᱠᱛᱚ ᱡᱟᱦᱟᱸ ᱠᱚ ᱦᱮᱡ ᱠᱟᱛᱮ ᱠᱚ ᱪᱤᱠᱟᱹᱜᱼᱟ, ᱪᱮᱨᱚ ᱵᱮᱨᱚ ᱠᱚ ᱨᱟᱜ ᱟᱠᱚ ᱫᱚᱢᱮ᱾ ᱛᱚ ᱚᱸᱰᱮ ᱜᱮ ᱟᱠᱚᱣᱟᱜ ᱠᱟᱛᱷᱟ ᱥᱮ ᱟᱠᱚᱣᱟᱜ ᱢᱚᱱᱮ ᱨᱮᱱᱟᱜ ᱠᱟᱛᱷᱟ ᱠᱚ ᱜᱚᱞᱯᱚ ᱠᱮᱫᱟ, ᱜᱚᱞᱯᱚᱭ ᱫᱟᱠᱚ ᱥᱮ ᱞᱟᱹᱭ ᱟᱠᱚ ᱠᱟᱱᱟ ᱠᱚ ᱟᱨ ᱢᱤᱫ ᱦᱚᱲ ᱟᱨ ᱢᱤᱫ ᱴᱷᱮᱱ ᱡᱮ ᱱᱚᱝᱠᱟ ᱛᱮᱦᱮᱧ ᱦᱟᱝᱠᱟ ᱱᱟᱝᱠᱟ᱾ ᱛᱚ ᱮᱵᱷᱨᱤᱛᱷᱤᱝ ᱚᱱᱠᱟᱱᱟᱜ ᱠᱟᱛᱷᱟ ᱠᱚᱜᱮ ᱪᱮᱬᱮ ᱠᱚᱦᱚᱸ ᱡᱟᱦᱟᱸ ᱠᱚ ᱟᱠᱚᱣᱟᱜ ᱚᱱᱟ ᱠᱮᱪᱚᱨ ᱢᱮᱪᱚᱨ ᱥᱮ ᱪᱮᱨᱚ ᱵᱮᱨᱚ ᱛᱟᱞᱟ ᱛᱮᱜᱮ ᱵᱚ ᱨᱚᱯᱚᱲᱟ᱾ ᱛᱚ ᱱᱚᱰᱮ ᱞᱟᱹᱭ ᱫᱟᱭ, ᱦᱟᱭ ᱦᱟᱭ ᱨᱮ ᱢᱚᱱᱮ ᱧᱚᱜ ᱞᱚᱜ ᱫᱚ ᱢᱟᱹᱱ ᱢᱟᱹᱱ ᱛᱮᱜᱮᱭ ᱮᱦᱚᱵ᱾ ᱪᱮᱫ? ᱠᱤᱪᱷᱩ ᱠᱷᱚᱱ ᱯᱚᱨᱮ ᱦᱤᱡᱩᱜ ᱢᱮ ᱫᱳ᱾ ᱯᱚᱨᱮᱛᱮ ᱦᱤᱡᱩᱜ ᱢᱮ, ᱯᱚᱨᱮᱛᱮ, ᱯᱚᱨᱮᱛᱮ, ᱟᱨ ᱠᱟᱹᱴᱤᱡ ᱯᱚᱨᱮ᱾ ᱛᱚ ᱫᱷᱟᱹᱨᱛᱤ ᱥᱤᱨᱡᱚᱱ ᱛᱟᱞᱟᱨᱮ ᱤᱧᱟᱹᱜ ᱜᱮ ᱪᱮᱫ ᱦᱚᱸ ᱵᱟᱹᱱᱩᱜᱼᱟ᱾ ᱵᱟᱹᱭᱨᱤ ᱨᱟᱪᱟ ᱨᱟᱯᱟᱪᱟᱜ ᱨᱮ ᱫᱟᱱᱟᱝ ᱨᱮ ᱛᱩᱠᱟᱹᱰ ᱟᱵᱚ ᱛᱟᱦᱮᱱ ᱮᱥᱮᱫ ᱵᱮᱱᱟᱣ ᱨᱮ ᱟᱭᱢᱟ ᱫᱟᱞᱟᱱ ᱵᱟᱠᱷᱳᱞ᱾ ᱛᱟᱦᱮᱸ ᱠᱚᱜ ᱨᱮᱦᱚᱸ ᱡᱟᱦᱟᱱ ᱵᱚᱨᱵᱚᱛᱚᱨ ᱦᱚᱨ ᱵᱤᱨ ᱫᱮᱭᱟ ᱠᱮᱜᱼᱟᱭ ᱥᱤᱛᱩᱝ ᱨᱟᱵᱟᱝ ᱦᱚᱭ ᱵᱟᱱᱰᱳᱞ᱾ ᱛᱚ ᱱᱚᱰᱮ ᱞᱟᱹᱭᱫᱟᱭ ᱫᱷᱟᱹᱨᱛᱤ ᱥᱤᱨᱡᱚᱱ ᱛᱟᱞᱟᱨᱮ ᱤᱧ ᱜᱮ ᱪᱮᱫ ᱦᱚᱸ ᱵᱟᱹᱱᱩᱜ ᱛᱤᱧᱟ᱾ ᱛᱟᱨᱯᱚᱨᱮ ᱞᱟᱹᱭᱫᱟᱭ ᱵᱟᱹᱭᱨᱤ ᱨᱟᱪᱟᱜ ᱨᱟᱯᱟᱪᱟᱜ ᱨᱮ ᱫᱟᱱᱟᱝ ᱨᱮ ᱛᱩᱠᱟᱹ ᱨᱮ ᱚᱵᱚᱨ᱾ ᱛᱚ ᱡᱟᱦᱟᱸ ᱞᱮᱠᱟᱱᱟᱜ ᱡᱩᱫᱤ ᱚᱲᱟᱜ ᱫᱩᱣᱟᱹᱨ ᱥᱮ ᱵᱟᱹᱭᱨᱤ ᱠᱚ ᱨᱟᱯᱟᱪᱟᱜ ᱠᱟᱱᱟ, ᱡᱟᱦᱟᱸᱭ ᱠᱚ ᱠᱟᱹᱭᱡᱟᱹ ᱠᱷᱟᱹᱯᱟᱹᱨᱤᱜ ᱠᱟᱱᱟ, ᱩᱱᱠᱩ ᱠᱷᱚᱱ ᱥᱟᱦᱟ ᱨᱮ ᱛᱟᱦᱮᱱ ᱞᱟᱹᱜᱤᱫ ᱛᱮ ᱡᱟᱦᱟᱸ ᱱᱚᱰᱮ ᱚᱱᱟᱜᱮ ᱞᱟᱹᱭᱫᱟᱭ ᱡᱮ ᱩᱱᱠᱩ ᱠᱷᱚᱱ ᱥᱟᱦᱟ ᱨᱮ ᱪᱟᱦᱟᱜ ᱞᱟᱹᱜᱤᱫ ᱛᱮ ᱛᱩᱠᱟᱹ ᱥᱮ ᱚᱲᱟᱜ ᱫᱩᱣᱟᱹᱨ ᱫᱚ ᱞᱟᱹᱠᱛᱤ ᱠᱟᱱᱟ᱾ ᱛᱟᱦᱮᱱ ᱮᱥᱮᱫ ᱵᱮᱱᱟᱣ ᱨᱮ ᱚᱲᱟᱜ ᱟᱭᱟᱜ ᱫᱟᱞᱟᱱ ᱵᱟᱠᱷᱳᱞ᱾ ᱛᱚ ᱢᱟᱹᱱᱢᱤᱭᱟᱜ ᱡᱩᱫᱤ ᱥᱟᱵ ᱢᱮ ᱚᱲᱟᱜ ᱫᱩᱣᱟᱹᱨ ᱡᱩᱫᱤ ᱱᱟᱭᱛᱮ ᱱᱟᱯᱟᱭ ᱛᱟᱦᱮᱱ ᱛᱟᱭᱟ, ᱛᱚ ᱚᱠᱚᱭ ᱠᱟᱹᱭᱡᱟᱹᱜ ᱠᱟᱱ, ᱚᱠᱚᱭ ᱠᱷᱟᱹᱯᱟᱹᱨᱤᱜ ᱠᱟᱱ, ᱚᱱᱟ ᱠᱚ ᱢᱮᱫ ᱞᱩᱛᱩᱨ ᱵᱟᱝ ᱠᱟᱛᱮ ᱟᱡ ᱟᱡᱛᱮ ᱱᱟᱯᱟᱭ ᱛᱮ ᱛᱟᱦᱮᱸ ᱞᱮᱱᱠᱷᱟᱱ ᱜᱮ ᱡᱚᱛᱷᱮᱥᱴᱚ᱾ ᱱᱚᱝᱠᱟ ᱜᱮ ᱱᱚᱰᱮ ᱪᱮᱬᱮ ᱦᱚᱸᱭ ᱞᱟᱹᱭ ᱮᱫᱟ, ᱡᱩᱫᱤ ᱟᱭᱟᱜ ᱚᱲᱟᱜ, ᱦᱮᱸ, ᱫᱮᱭᱟ ᱠᱮᱭᱟᱭ ᱥᱤᱛᱩᱝ ᱨᱟᱵᱟᱝ ᱦᱚᱭ ᱵᱟᱱᱰᱳ᱾ ᱛᱚ ᱚᱱᱟ ᱠᱚ ᱠᱷᱚᱱ ᱠᱤ ᱟᱡ ᱫᱚ ᱟᱛᱛᱚᱨᱚᱠᱠᱷᱟᱭ ᱧᱟᱢ ᱠᱮᱭᱟ᱾ ᱚᱱᱟ ᱞᱟᱹᱜᱤᱫ ᱛᱮ ᱩᱱᱤ ᱫᱚ, ᱚᱱᱟ ᱞᱟᱹᱜᱤᱫ ᱛᱮ ᱩᱱᱤ ᱫᱚ ᱪᱤᱠᱟᱹ ᱦᱩᱭ ᱠᱚᱜᱼᱟ, ᱟᱡ ᱚᱱᱟ ᱞᱮᱠᱟᱛᱮ ᱚᱱᱟᱨᱮᱭ ᱛᱟᱦᱮᱸ ᱠᱚᱜᱼᱟ, ᱥᱩᱠ ᱛᱮ ᱱᱟᱭᱛᱮ ᱱᱟᱯᱟᱭ ᱛᱮ ᱟᱡ ᱫᱚᱭ ᱠᱷᱟᱸᱰᱟᱣ ᱫᱟᱲᱮ ᱠᱮᱭᱟ, ᱦᱮᱸ ᱥᱮ᱾ ᱤᱱᱟᱹ ᱯᱚᱨᱮ ᱱᱚᱰᱮ ᱡᱟᱦᱟᱸᱭ ᱢᱮᱱᱮᱫ ᱠᱟᱱᱟ, ᱛᱟᱨᱯᱚᱨᱮ ᱥᱴᱮᱱᱡᱟ ᱨᱮ ᱢᱮᱱᱫᱚ, ᱦᱟᱞᱠᱟ ᱢᱚᱱᱮ ᱱᱟᱥᱮᱱᱟᱜ ᱦᱚᱭ ᱛᱚᱸᱜᱮᱭ ᱚᱴᱟᱝ ᱜᱤᱰᱤ, ᱰᱤᱜᱤᱨᱮ ᱰᱤᱜᱤᱨ ᱦᱟᱦᱟᱱ ᱠᱟᱹᱢᱤ ᱟᱸᱥ ᱛᱟᱦᱮᱱ ᱨᱮᱦᱚᱸ ᱢᱚᱱᱮ ᱵᱷᱤᱛᱤᱨ ᱨᱮ ᱨᱚᱲ ᱞᱟᱸᱫᱟ ᱠᱷᱟᱜ ᱠᱷᱟᱜ ᱟᱸᱡᱚᱢ ᱟᱫᱚᱜᱼᱟ᱾ ᱨᱩᱫ ᱨᱩᱫ ᱰᱟᱹᱦᱤᱨᱮ ᱵᱩᱨᱫᱷᱤ ᱫᱤᱥᱟᱹ ᱫᱮᱭᱟᱱ ᱜᱮᱭᱟᱱ ᱫᱟᱨᱦᱟ ᱫᱟᱜ ᱨᱮ᱾ ᱫᱤᱞ ᱫᱟᱲᱮ ᱵᱟᱹᱱᱩᱜ ᱨᱮᱫᱚ ᱦᱚᱲᱢᱚ ᱨᱮ ᱵᱮᱦᱤᱨᱞᱟᱹ ᱨᱮ ᱚᱠᱟᱨᱮᱢ ᱧᱟᱢᱟᱢ ᱫᱟᱭᱟ ᱢᱟᱫᱽᱨᱟᱜ ᱛᱟᱦᱮᱱ ᱨᱮᱦᱚᱸ ᱢᱚᱱᱮ ᱨᱮ ᱪᱤᱠᱟᱹᱛᱮᱢ ᱟᱞᱟᱭᱟ? ᱱᱟᱪᱟᱨ ᱟᱠᱟᱱ ᱦᱚᱲᱢᱚ ᱫᱟᱲᱮ ᱵᱟᱝᱠᱷᱟᱱ ᱚᱠᱚᱭᱮ ᱵᱚᱛᱚᱨᱟᱢ? ᱢᱟᱹᱱ ᱢᱚᱦᱚᱛ ᱛᱟᱦᱮᱱ ᱨᱮᱦᱚᱸ ᱚᱠᱚᱭᱮ ᱯᱩᱪᱷᱟᱹᱣ ᱢᱮᱭᱟ? ᱛᱚ ᱱᱚᱰᱮ ᱡᱟᱦᱟᱸ ᱫᱚᱭ ᱢᱮᱱᱮᱫ ᱠᱟᱱᱟ, ᱱᱚᱣᱟ ᱫᱚ ᱢᱩᱪᱟᱹᱫ ᱛᱷᱟᱨ ᱨᱮᱫᱚ ᱢᱮᱱᱫᱚ ᱟᱭᱟᱜ ᱚᱞ, ᱟᱭᱟᱜ ᱡᱟᱦᱟᱸ ᱩᱭᱦᱟᱹᱨ ᱵᱷᱟᱵᱽᱱᱟ ᱦᱩᱭ ᱟᱠᱟᱱ ᱛᱟᱭᱟ᱾ ᱛᱚ ᱪᱮᱬᱮ ᱞᱮᱠᱟᱜᱮ ᱡᱩᱫᱤ ᱢᱤᱫᱴᱟᱝ ᱢᱟᱹᱱᱢᱤᱭᱟᱜ ᱡᱤᱭᱚᱱ ᱵᱚᱱ ᱵᱷᱟᱵᱽᱱᱟᱣᱟᱭᱟ ᱥᱮᱵᱚᱱ ᱩᱭᱦᱟᱹᱨᱟ ᱜᱟᱹᱦᱤᱨ ᱛᱮ, ᱮᱸᱰᱮᱠᱷᱟᱱ ᱵᱚᱱ ᱵᱩᱡᱷᱟᱹᱣ ᱫᱟᱲᱮᱭᱟᱜᱼᱟ᱾ ᱦᱟᱞᱠᱟ ᱢᱚᱱᱮ ᱱᱟᱥᱮᱱᱟᱜ ᱦᱚᱭ ᱛᱮᱜᱮᱭ ᱚᱴᱟᱝ ᱜᱤᱰᱤ ᱰᱤᱜᱤᱨ ᱰᱤᱜᱤᱨ᱾ ᱛᱚ ᱢᱤᱫᱴᱟᱝ ᱪᱮᱬᱮᱭᱟᱜ ᱡᱩᱫᱤ ᱚᱱᱠᱟᱱᱟᱜ ᱢᱚᱡᱽ ᱛᱮ ᱚᱲᱟᱜ ᱫᱩᱣᱟᱹᱨ ᱵᱟᱝ ᱛᱟᱦᱮᱱᱟ, ᱛᱚ ᱦᱚᱭ ᱫᱟᱜ ᱡᱟᱹᱯᱩᱫ ᱨᱮ ᱪᱤᱠᱟᱹᱜᱼᱟ? ᱚᱱᱟ ᱫᱚ ᱚᱲᱟᱜ ᱫᱷᱟᱥᱟᱣ ᱫᱟᱲᱮᱭᱟᱜᱼᱟ, ᱥᱮ ᱚᱱᱟ ᱫᱟᱜ ᱚᱲᱟᱜ ᱨᱮ ᱡᱚᱨᱚ ᱫᱟᱲᱮᱭᱟᱜᱼᱟ, ᱵᱷᱩᱜᱟᱹᱜ ᱛᱮ ᱱᱟᱭᱛᱮ ᱱᱟᱯᱟᱭ ᱛᱮ ᱵᱟᱢ ᱵᱟᱜᱟᱣᱟ᱾ ᱦᱟᱦᱟᱱ ᱠᱟᱹᱢᱤ ᱟᱸᱥ ᱛᱟᱦᱮᱱ ᱨᱮᱦᱚᱸ ᱢᱚᱱᱮ ᱵᱷᱤᱛᱨᱤ ᱨᱮ ᱨᱚᱲ ᱞᱟᱸᱫᱟ ᱠᱷᱟᱜ ᱠᱷᱟᱜ ᱟᱸᱡᱚᱢ ᱟᱫᱚᱜᱼᱟ ᱨᱩᱫ ᱨᱩᱫ ᱰᱟᱹᱦᱤ ᱨᱮ᱾ ᱛᱚ ᱚᱱᱠᱟᱱᱟᱜ ᱡᱟᱦᱟᱸ ᱚᱵᱚᱥᱛᱷᱟ ᱰᱟᱹᱦᱤ ᱨᱮ ᱪᱮᱫ ᱠᱟᱞ ᱦᱩᱭᱩᱜᱼᱟ, ᱡᱮ ᱞᱟᱹᱭᱫᱟᱭ ᱢᱚᱱᱮ ᱵᱷᱤᱛᱨᱤ ᱨᱮ ᱡᱩᱫᱤ ᱟᱢᱟᱜ ᱚᱱᱠᱟᱱᱟᱜ ᱟᱸᱥ ᱠᱩᱠᱢᱩᱛ ᱢᱮᱱᱟᱜ ᱟᱠᱟᱫᱟ, ᱠᱤᱱᱛᱩ ᱨᱚᱲ ᱞᱟᱸᱫᱟ ᱛᱟᱞᱟ ᱛᱮᱜᱮ ᱟᱢᱟᱜ ᱚᱱᱟ ᱠᱚᱫᱚ ᱥᱚᱫᱚᱨ ᱦᱩᱭᱩᱜᱼᱟ, ᱮᱵᱚᱝ ᱚᱱᱠᱟᱱᱟᱜ ᱟᱢᱟᱜ ᱚᱨᱤᱡᱤᱱᱟᱞ ᱡᱟᱦᱟᱸ ᱠᱚᱥᱴᱚ, ᱚᱱᱟ ᱠᱤᱱᱛᱩ ᱟᱢᱟᱜ ᱪᱤᱠᱟᱹᱜᱼᱟ, ᱚᱱᱟ ᱠᱚ ᱱᱚᱣᱟ ᱨᱚᱲ ᱞᱟᱸᱫᱟ ᱨᱮᱦᱚᱸ ᱠᱤᱱᱛᱩ ᱟᱢᱟᱜ ᱪᱤᱠᱟᱹᱜᱼᱟ? ᱵᱟᱝ ᱦᱤᱡᱩᱜᱼᱟ᱾ ᱨᱟᱹᱥᱠᱟᱹ ᱨᱮᱱᱟᱜ ᱢᱤᱫᱴᱟᱝ ᱢᱚᱱᱳᱵᱷᱟᱵ ᱚᱱᱟ ᱠᱤᱱᱛᱩ ᱵᱟᱝ ᱛᱮᱭᱟᱨᱚᱜᱼᱟ᱾ ᱦᱮᱸ, ᱵᱩᱫᱽᱫᱷᱤ ᱫᱤᱥᱟᱹ ᱜᱮᱭᱟᱱ ᱫᱟᱨᱦᱟ ᱫᱟᱜ ᱨᱮ᱾ ᱛᱚ ᱟᱢᱟᱜ ᱡᱩᱫᱤ ᱥᱟᱵ ᱢᱮ ᱚᱱᱠᱟᱱᱟᱜ ᱫᱟᱲᱮ, ᱚᱲᱟᱜ ᱫᱩᱣᱟᱹᱨ ᱥᱮ ᱡᱚᱢ ᱧᱩᱣᱟᱜ ᱱᱚᱝᱠᱟᱱᱟᱜ ᱡᱩᱫᱤ ᱟᱢ ᱵᱟᱝ ᱮᱢ ᱪᱤᱠᱟᱹ ᱫᱟᱲᱮᱭᱟᱜᱼᱟ, ᱥᱚᱧᱪᱚᱭ ᱫᱟᱲᱮᱭᱟᱜᱼᱟ ᱥᱮ ᱵᱟᱝ ᱮᱢ ᱡᱚᱜᱟᱣ ᱫᱟᱲᱮᱭᱟᱜᱼᱟ, ᱛᱟᱦᱚᱞᱮ ᱠᱤᱱᱛᱩ ᱟᱢᱟᱜ ᱡᱟᱦᱟᱸ ᱵᱩᱫᱽᱫᱷᱤ ᱫᱤᱥᱟᱹ ᱜᱮᱭᱟᱱ ᱦᱚᱸ ᱠᱤᱱᱛᱩ ᱥᱟᱱᱟᱢᱟᱜ ᱜᱮ ᱪᱤᱠᱟᱹᱜᱼᱟ, ᱵᱟᱭ ᱠᱟᱹᱢᱤᱭᱟ ᱥᱮ ᱵᱟᱝ ᱮᱢ ᱡᱟᱦᱟᱸᱢ ᱠᱟᱹᱢᱤ ᱢᱚᱱᱮᱭᱮᱫᱟ ᱚᱱᱟ ᱠᱤᱱᱛᱩ ᱵᱟᱝ ᱮᱢ ᱠᱟᱹᱢᱤ ᱫᱟᱲᱮᱭᱟᱜᱼᱟ᱾ ᱡᱮᱦᱮᱛᱩ ᱟᱢᱟᱜ ᱱᱚᱝᱠᱟᱱᱟᱜ ᱚᱵᱚᱥᱛᱷᱟ, ᱛᱚ ᱚᱱᱠᱟᱱᱟᱜ ᱢᱚᱱᱚ ᱚᱵᱚᱥᱛᱷᱟ ᱠᱷᱚᱱᱟᱜ ᱫᱚ ᱠᱤᱱᱛᱩ ᱚᱱᱠᱟᱱᱟᱜ ᱱᱟᱯᱟᱭᱟᱜ ᱫᱚ ᱠᱤᱱᱛᱩ ᱵᱟᱝ ᱮᱢ ᱩᱭᱦᱟᱹᱨ ᱵᱷᱟᱵᱽᱱᱟ ᱫᱟᱲᱮᱭᱟᱜᱼᱟ᱾ ᱛᱟᱨᱯᱚᱨᱮ ᱞᱟᱹᱭ, ᱫᱤᱞ ᱫᱟᱲᱮ ᱵᱟᱹᱱᱩᱜ ᱨᱮᱫᱚ ᱦᱚᱲᱢᱚ ᱨᱮ, ᱵᱮᱦᱤᱨᱞᱟᱹ ᱨᱮ ᱚᱠᱟᱨᱮᱢ ᱧᱟᱢᱟᱢ? ᱛᱚ ᱟᱢᱟᱜ ᱡᱩᱫᱤ ᱦᱚᱲᱢᱚ ᱨᱮ ᱫᱟᱲᱮ ᱥᱮ ᱡᱚᱢ ᱧᱩᱣᱟᱜ ᱵᱟᱝ ᱛᱟᱦᱮᱱ ᱛᱟᱢᱟ, ᱛᱟᱦᱚᱞᱮ ᱡᱚᱢ ᱧᱩᱣᱟᱜ ᱵᱟᱢ ᱧᱟᱢ ᱞᱮᱠᱷᱟᱱ ᱫᱟᱲᱮ ᱵᱟᱝ ᱦᱩᱭᱩᱜ ᱛᱟᱢᱟ, ᱫᱟᱲᱮ ᱵᱟᱝ ᱦᱩᱭᱩᱜ ᱠᱷᱟᱱ ᱠᱤᱱᱛᱩ ᱟᱢ ᱫᱚ ᱚᱱᱠᱟᱱᱟᱜ ᱵᱮᱦᱤᱨᱞᱟᱹ ᱨᱮ ᱛᱟᱦᱮᱱ ᱦᱩᱭᱩᱜ ᱛᱟᱢᱟ, ᱦᱮᱸ ᱥᱮ? ᱚᱠᱚᱭᱟᱜ ᱵᱷᱚᱨᱥᱟ ᱟᱨ ᱥᱮ ᱦᱤᱨᱞᱟᱹ ᱨᱮᱫᱚ ᱠᱤᱱᱛᱩ ᱛᱟᱦᱮᱸ ᱵᱟᱝ ᱴᱷᱤᱠᱟ᱾ ᱫᱟᱭᱟ ᱢᱟᱛᱨᱟ ᱨᱮ ᱛᱟᱦᱮᱱ ᱨᱮᱦᱚᱸ ᱢᱚᱱᱮ ᱨᱮ ᱪᱤᱠᱟᱹᱛᱮᱢ ᱟᱞᱟᱭᱟ? ᱱᱟᱪᱟᱨ ᱟᱠᱟᱱ ᱦᱚᱲ ᱫᱚ ᱫᱟᱲᱮ ᱵᱟᱝᱠᱷᱟᱱ ᱚᱠᱚᱭᱮᱢ ᱵᱚᱛᱚᱨᱟ? ᱢᱟᱹᱱ ᱢᱚᱦᱚᱛ ᱛᱟᱦᱮᱱ ᱨᱮᱦᱚᱸ ᱚᱠᱚᱭᱮ ᱯᱩᱪᱷᱟᱹᱣ ᱢᱮᱭᱟ? ᱡᱩᱫᱤ ᱟᱢᱟᱜ ᱚᱱᱠᱟᱱᱟᱜ ᱪᱮᱫ ᱦᱚᱸ ᱵᱟᱝ ᱛᱟᱦᱮᱱ ᱛᱟᱢᱟ, ᱴᱟᱠᱟ ᱯᱚᱭᱥᱟ, ᱫᱷᱚᱱ ᱫᱚᱣᱞᱚᱛ ᱥᱮ ᱚᱲᱟᱜ ᱫᱩᱣᱟᱹᱨ, ᱛᱚ ᱟᱢ ᱫᱚ ᱥᱚᱢᱟᱡᱽ ᱨᱮᱱ ᱢᱤᱫᱴᱟᱝ ᱪᱤᱠᱟᱹ ᱢᱤᱫᱴᱟᱝ ᱵᱟᱹᱲᱤᱡ ᱦᱚᱲ ᱥᱮ ᱢᱚᱡᱽ ᱦᱚᱲ, ᱢᱟᱱᱮ ᱵᱷᱟᱞᱮ ᱦᱚᱲ ᱥᱟᱶᱛᱮ ᱟᱢ ᱫᱚ ᱵᱟᱢ ᱫᱩᱲᱩᱵ ᱛᱤᱸᱜᱩ ᱫᱟᱲᱮᱭᱟᱜᱼᱟ, ᱥᱮ ᱵᱷᱟᱞᱮ ᱦᱚᱲ ᱠᱟᱜ ᱜᱟᱛᱟᱠ ᱨᱮ ᱟᱢ ᱫᱚ ᱵᱟᱢ ᱢᱮᱥᱟᱜᱼᱟ᱾ ᱛᱚ ᱱᱚᱝᱠᱟᱱᱟᱜ ᱟᱨ ᱟᱢᱟᱜ ᱡᱩᱫᱤ ᱚᱱᱟ ᱠᱚ ᱛᱟᱦᱮᱱ ᱨᱮᱦᱚᱸ ᱠᱤᱱᱛᱩ ᱡᱩᱫᱤ ᱟᱢᱟᱜ ᱫᱟᱲᱮ ᱵᱟᱝ ᱛᱟᱦᱮᱱᱟ, ᱠᱤᱱᱛᱩ ᱟᱢ ᱫᱚ ᱚᱠᱚᱭ ᱦᱚᱸ ᱵᱟᱠᱚ ᱯᱩᱪᱷᱟᱹᱣ ᱢᱮᱭᱟ, ᱥᱟᱱᱟᱢ ᱦᱚᱲ ᱠᱚ ᱯᱷᱚᱥᱲᱟ ᱢᱮᱭᱟ᱾ ᱛᱚ ᱚᱱᱟ ᱞᱮᱠᱟᱛᱮ ᱫᱟᱲᱮ, ᱦᱮᱸ, ᱴᱟᱠᱟ ᱯᱚᱭᱥᱟ ᱫᱷᱚᱱ ᱫᱚᱣᱞᱚᱛ ᱫᱚ ᱛᱟᱦᱮᱱ ᱨᱮᱦᱚᱸ ᱠᱤᱱᱛᱩ ᱟᱢ ᱢᱤᱫᱴᱟᱝ ᱡᱟᱦᱟᱸ ᱫᱟᱲᱮ ᱫᱚᱨᱠᱟᱨᱚᱜᱼᱟ, ᱚᱱᱟ ᱫᱟᱲᱮ ᱛᱟᱞᱟ ᱛᱮᱜᱮ ᱟᱢ ᱫᱚ ᱦᱚᱲ ᱠᱚ ᱩᱯᱨᱩᱢ ᱢᱮᱭᱟ ᱥᱮ ᱩᱱᱤ ᱟᱢ ᱠᱚ ᱵᱚᱛᱚᱨᱟᱢᱟ, ᱱᱚᱣᱟ ᱠᱚ ᱠᱟᱛᱷᱟ ᱜᱮ ᱞᱟᱹᱭ ᱫᱟᱭ᱾ ᱛᱚ ᱡᱟᱭᱦᱳᱠ, ᱱᱚᱣᱟ ᱚᱱᱚᱬᱦᱮ ᱫᱚ ᱱᱚᱝᱠᱟ ᱜᱮ, ᱱᱚᱰᱮ ᱜᱤᱧ ᱢᱩᱪᱟᱹᱫ ᱫᱟ᱾ ᱢᱟ ᱮᱱᱠᱷᱟᱱ ᱚᱱᱠᱟᱱᱟᱜ ᱟᱨᱦᱚᱸ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱟ ᱚᱱᱚᱬᱦᱮ ᱠᱚ ᱜᱟᱞᱢᱟᱨᱟᱣ ᱦᱩᱭᱩᱜᱼᱟ᱾